ᱡᱤᱵᱚᱱ ᱫᱚ ᱢᱤᱫ ᱦᱚᱲ ᱪᱮᱛᱟᱱ ᱨᱮᱫᱚ ᱵᱟᱝ ᱰᱤᱯᱮᱱᱰᱚᱜᱼᱟ᱾ ᱛᱤᱦᱤᱧ ᱡᱟᱦᱟᱸᱭ ᱥᱟᱥᱮᱛ ᱦᱟᱨᱠᱮᱛ ᱮᱫ ᱢᱮᱭᱟ ᱥᱮ ᱮᱲᱮ ᱠᱮᱫ ᱢᱮᱭᱟ, ᱟᱢᱮ ᱦᱚᱭᱛᱳ ᱫᱷᱳᱠᱟᱭ ᱮᱢᱟᱫ ᱢᱮᱭᱟ, ᱩᱱᱤ ᱨᱮᱜᱮ ᱡᱮ ᱡᱤᱵᱚᱱ ᱪᱟᱵᱟᱭᱮᱱᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱟᱪᱪᱷᱟ ᱜᱚᱝᱠᱮ, ᱟᱢ ᱦᱟᱸᱜ ᱚᱸᱰᱮ ᱜᱨᱟᱣᱩᱱᱰ ᱨᱮ ᱪᱟᱞᱟᱣ ᱠᱟᱛᱮᱢ ᱧᱮᱞ ᱟᱹᱜᱩ ᱠᱟᱫᱟ, ᱩᱱᱠᱩ ᱡᱟᱦᱟᱸᱭ ᱛᱤᱨᱞᱟᱹ ᱦᱟᱸᱜ ᱚᱱᱠᱟ ᱞᱟᱦᱟᱨᱮ ᱵᱟᱹᱜᱤ ᱟᱠᱟᱫᱮᱭᱟ, ᱩᱱᱤᱭᱟᱜ ᱱᱤᱛᱚᱜ ᱪᱮᱫ ᱮ ᱢᱮᱱ ᱦᱚᱪᱚᱭᱮᱫᱟ? ᱯᱚᱨᱤᱵᱟᱨ ᱠᱚ ᱦᱮᱱᱟᱜ ᱠᱚᱣᱟ, ᱩᱱᱠᱩ ᱠᱤ ᱵᱟᱠᱚ ᱢᱮᱛᱟᱭ ᱠᱟᱱᱟ ᱡᱮ ᱟᱢ ᱱᱩᱭ ᱞᱚᱵᱚ ᱦᱟᱸᱥᱫᱟ ᱴᱷᱮᱡ ᱠᱷᱚᱱ ᱩᱱᱤ ᱜᱤᱫᱽᱨᱟᱹ ᱚᱱᱛᱚᱛᱚ ᱠᱷᱚᱨᱪᱟ ᱩᱰᱩᱝ ᱢᱮ? ᱦᱮᱸ, ᱢᱮᱱᱮᱫᱼᱟ, ᱫᱤᱥᱚᱢ ᱢᱟᱹᱡᱷᱤ ᱵᱟᱵᱟ ᱡᱟᱦᱟᱸ ᱯᱮ ᱰᱤᱥᱤᱥᱚᱱᱟ, ᱤᱧ ᱫᱚ ᱚᱱᱟᱜᱮ᱾ ᱪᱮᱫ ᱫᱤᱠᱩ ᱴᱷᱮᱱᱤᱧ ᱠᱮᱥ ᱟᱹᱧ, ᱯᱩᱞᱤᱥ ᱫᱩᱣᱟᱹᱨᱩᱜ ᱟᱹᱧ, ᱠᱮᱥ ᱢᱮᱥ ᱠᱟᱛᱷᱟ ᱫᱚ ᱵᱟᱹᱧ ᱪᱟᱞᱟᱜᱼᱟ᱾ ᱢᱤᱫ ᱦᱚᱲᱮ ᱵᱟᱹᱜᱤᱭᱟᱜ ᱢᱮᱭᱟ, ᱢᱤᱫ ᱦᱚᱲ ᱟᱢᱮ ᱫᱷᱳᱠᱟᱭ ᱮᱢᱟᱢ ᱠᱟᱱᱟ, ᱩᱱᱤ ᱟᱢᱨᱮᱱ ᱡᱳᱜᱽᱜᱚᱭ ᱵᱟᱝ ᱠᱟᱱᱟ᱾ ᱥᱩᱭᱥᱟᱭᱤᱰ ᱫᱚ ᱡᱚᱛᱚ ᱠᱷᱚᱱ ᱢᱟᱨᱟᱝ ᱠᱟᱛᱷᱟ ᱫᱚ ᱵᱟᱝ ᱠᱟᱱᱟ᱾ ᱱᱚᱜᱼᱚᱭ ᱡᱮ ᱡᱟᱶᱟᱭ ᱵᱟᱭ ᱫᱚᱦᱚ ᱞᱤᱫᱤᱧᱟ, ᱚᱲᱟᱜ ᱨᱮ ᱯᱚᱨᱤᱵᱟᱨ ᱨᱮᱱ ᱜᱚᱜᱚ ᱵᱟᱵᱟ ᱥᱮ ᱫᱟᱫᱟ ᱛᱟᱠᱚᱣᱟᱜ ᱨᱮᱱ ᱵᱳᱡᱽ ᱞᱮᱠᱟ ᱫᱚ ᱵᱟᱹᱧ ᱛᱟᱦᱮᱱᱟ᱾ ᱤᱧ ᱛᱮ ᱤᱱᱠᱟᱢ ᱠᱟᱛᱮ ᱤᱧ ᱟᱹᱥᱩᱞᱚᱜᱼᱟ ᱥᱮ ᱤᱧ ᱨᱮᱱ ᱜᱤᱫᱽᱨᱟᱹᱧ ᱟᱹᱥᱩᱞᱮᱭᱟ᱾ ᱟᱵᱚ ᱫᱚ ᱥᱮᱞᱯᱷ ᱤᱱᱰᱟᱥᱴᱨᱤᱭᱟᱥ ᱠᱟᱱᱟ ᱵᱚᱱ᱾ ᱱᱚᱜᱼᱚ ᱱᱤᱭᱟᱹ ᱜᱩᱱ ᱫᱚ ᱟᱵᱚ ᱮᱠᱢᱟᱛᱨᱚ ᱥᱟᱱᱛᱟᱲ ᱥᱮ ᱟᱹᱫᱤᱵᱟᱹᱥᱤ ᱢᱩᱫᱽ ᱨᱮᱜᱮ ᱛᱟᱦᱮᱱᱟ᱾ ᱯᱮ ᱫᱷᱟᱣ ᱠᱚ ᱤᱫᱤ ᱦᱚᱴᱚ ᱠᱟᱫᱟ᱾ ᱯᱮ ᱫᱷᱟᱣ ᱡᱟᱠᱮ ᱚᱠᱟ ᱦᱤᱞᱳᱜ ᱠᱚ ᱢᱮᱛᱟ ᱫᱮᱭᱟ, "ᱛᱮᱦᱮᱧ ᱫᱚ ᱟᱯᱮ ᱢᱟᱹᱡᱷᱤ ᱵᱟᱵᱟ ᱵᱟᱹᱱᱩᱜ ᱮᱭᱟ", ᱚᱠᱟ ᱦᱤᱞᱳᱜ ᱠᱚ ᱢᱮᱱ ᱠᱮᱜᱼᱟ, ᱛᱟ ᱢᱟᱱᱮ ᱢᱚᱬᱮ ᱦᱚᱲ ᱠᱚ ᱪᱟᱞᱟᱣ ᱞᱮᱱᱟ ᱤᱫᱤ ᱦᱚᱴᱚ, ᱚᱠᱟ ᱦᱤᱞᱳᱜ ᱠᱚ ᱢᱮᱱᱟ, "ᱞᱚᱵᱚ ᱵᱟᱹᱱᱩᱜ ᱮᱭᱟ, ᱞᱚᱵᱚ ᱵᱟᱝ ᱠᱟᱛᱮ ᱪᱮᱫ ᱞᱮᱠᱟ ᱵᱚ ᱜᱟᱞᱢᱟᱨᱟᱣᱟ?" Welcome back to Santhali Thought. ᱟᱪᱪᱷᱟ ᱜᱚᱝᱠᱮ, ᱟᱢ ᱦᱟᱸᱜ ᱚᱸᱰᱮ ᱜᱨᱟᱣᱩᱱᱰ ᱨᱮ ᱪᱟᱞᱟᱣ ᱠᱟᱛᱮᱢ ᱧᱮᱞ ᱟᱹᱜᱩ ᱠᱟᱫᱟ, ᱩᱱᱠᱩ ᱡᱟᱦᱟᱸᱭ ᱛᱤᱨᱞᱟᱹ ᱦᱟᱸᱜ ᱚᱱᱠᱟ ᱞᱟᱦᱟᱨᱮ ᱵᱟᱹᱜᱤ ᱟᱠᱟᱫᱮᱭᱟ, ᱩᱱᱤᱭᱟᱜ ᱱᱤᱛᱚᱜ ᱪᱮᱫ ᱮ ᱢᱮᱱ ᱦᱚᱪᱚᱭᱮᱫᱟ? ᱯᱚᱨᱤᱵᱟᱨ ᱠᱚ ᱦᱮᱱᱟᱜ ᱠᱚᱣᱟ, ᱩᱱᱠᱩ ᱠᱤ ᱵᱟᱠᱚ ᱢᱮᱛᱟᱭ ᱠᱟᱱᱟ ᱡᱮ ᱟᱢ ᱱᱩᱭ ᱞᱚᱵᱚ ᱦᱟᱸᱥᱫᱟ ᱴᱷᱮᱡ ᱠᱷᱚᱱ ᱩᱱᱤ ᱜᱤᱫᱽᱨᱟᱹ ᱚᱱᱛᱚᱛᱚ ᱠᱷᱚᱨᱪᱟ ᱩᱰᱩᱝ ᱢᱮ? ᱦᱮᱸ, ᱢᱮᱱᱮᱫᱼᱟ, ᱫᱤᱥᱚᱢ ᱢᱟᱹᱡᱷᱤ ᱵᱟᱵᱟ ᱡᱟᱦᱟᱸ ᱯᱮ ᱰᱤᱥᱤᱥᱚᱱᱟ, ᱤᱧ ᱫᱚ ᱚᱱᱟᱜᱮ᱾ ᱪᱮᱫ ᱫᱤᱠᱩ ᱴᱷᱮᱱᱤᱧ ᱠᱮᱥ ᱟᱹᱧ, ᱯᱩᱞᱤᱥ ᱫᱩᱣᱟᱹᱨᱩᱜ ᱟᱹᱧ, ᱠᱮᱥ ᱢᱮᱥ ᱠᱟᱛᱷᱟ ᱫᱚ ᱵᱟᱹᱧ ᱪᱟᱞᱟᱜᱼᱟ᱾ ᱟᱵᱚ ᱡᱩᱫᱤ ᱥᱚᱝᱥᱟᱨᱟᱜ ᱠᱟᱛᱷᱟ, ᱢᱟᱹᱡᱷᱤ ᱢᱚᱬᱮ ᱦᱚᱲ, ᱯᱩᱧᱪᱩ ᱯᱚᱸᱰᱮᱛᱟᱜ ᱠᱟᱛᱷᱟ ᱛᱮ ᱟᱸᱡᱚᱢ ᱠᱟᱛᱮ ᱟᱡ ᱮ ᱠᱷᱚᱨᱚᱪᱮ ᱤᱢᱟᱹᱧᱟᱭ, ᱤᱢᱟᱹᱧᱟᱭ, ᱫᱚᱦᱚᱭᱤᱧ ᱠᱷᱟᱱᱮ ᱫᱚᱦᱚᱭᱤᱧᱟᱭ, ᱵᱟᱭ ᱫᱚᱦᱚᱭᱤᱧᱟ, ᱵᱟᱭ ᱫᱚᱦᱚᱭᱤᱧᱟ᱾ ᱦᱮᱸ, ᱩᱱᱤ ᱚᱱᱟ ᱠᱟᱛᱷᱟᱭ ᱢᱮᱱᱮᱫ᱾ ᱠᱤᱱᱛᱩ ᱠᱮᱥ ᱢᱮᱴᱟᱨ ᱛᱮᱫᱚ ᱢᱟᱱᱫᱚ ᱢᱟᱹᱭ ᱩᱱᱟᱹᱝ ᱛᱟ ᱢᱟᱱᱮ ᱱᱟᱯᱟᱭ ᱢᱤᱫ ᱫᱤᱱ ᱦᱚᱸ ᱞᱚᱵᱚ ᱵᱤᱨᱩᱫᱷ ᱛᱮ ᱩᱱᱟᱹᱝ ᱞᱤᱧ ᱠᱩᱞᱤ ᱞᱮᱫᱮᱭᱟ, ᱩᱱᱟᱹᱝ ᱞᱤᱧ ᱠᱩᱞᱤ ᱞᱮᱫᱮᱭᱟ, ᱩᱱᱟᱹᱝ ᱫᱷᱟᱣ ᱞᱤᱧ ᱠᱩᱞᱤ ᱠᱮᱫᱮᱭᱟ, ᱞᱚᱵᱚ ᱦᱟᱸᱥᱫᱟ ᱵᱤᱨᱳᱫᱷ ᱛᱮ ᱢᱤᱫ ᱯᱚᱫ ᱦᱚᱸ ᱵᱟᱭ ᱢᱮᱱ᱾ ᱢᱮᱱᱮ ᱪᱚ ᱥᱚᱝᱥᱟᱨ ᱨᱮᱭᱟᱜ ᱵᱟᱯᱞᱟᱜ ᱠᱷᱟᱱ ᱵᱟᱯᱞᱟᱜ ᱟᱭ, ᱢᱮᱛᱟᱭ ᱠᱟᱹᱱᱟᱹᱧ, "ᱢᱟᱹᱭ ᱵᱟᱯᱞᱟᱭᱮᱱ ᱫᱚ", ᱟᱫᱚ ᱵᱟᱯᱞᱟᱭᱮᱱ ᱠᱷᱟᱱ ᱵᱟᱯᱞᱟᱭᱮᱱᱟ᱾ ᱛᱟᱨ ᱢᱟᱱᱮ ᱛᱤᱱᱟᱹᱝ ᱫᱷᱤᱨᱚ ᱥᱛᱷᱤᱨᱚ ᱱᱚᱝᱠᱟᱱ ᱦᱚᱲ ᱫᱚ ᱫᱤᱥᱚᱢ ᱨᱮ ᱟᱹᱰᱤ ᱠᱚᱢ ᱠᱚ ᱧᱮᱞᱚᱜᱼᱟ᱾ ᱵᱟᱠᱷᱟᱱ ᱛᱤᱱᱟᱹᱝ ᱞᱚᱵᱚ ᱦᱟᱸᱥᱫᱟ ᱧᱩᱛᱩᱢ ᱛᱮ ᱟᱠᱚ ᱚᱲᱟᱜ ᱨᱮᱫᱚ ᱤᱞᱤᱜᱮᱥᱚᱱ, ᱟᱠᱚ ᱚᱲᱟᱜ ᱨᱮᱱ ᱤᱞᱤᱜᱮᱥᱚᱱ ᱠᱚ ᱢᱮᱱᱟ ᱱᱩᱭ ᱫᱚ ᱵᱟᱹᱦᱩᱭ ᱵᱟᱝ ᱠᱟᱱᱟ᱾ ᱟᱡ ᱫᱟᱹᱭ ᱠᱚ ᱮᱢᱟᱱ ᱠᱚ ᱩᱱᱠᱩ ᱠᱚ ᱢᱮᱱᱟ DNA ᱞᱮ ᱴᱮᱥᱴᱟ, ᱢᱮᱱᱟ ᱱᱩᱭ ᱜᱤᱫᱽᱨᱟᱹ ᱦᱚᱸ ᱛᱟᱞᱮ ᱵᱟᱝ ᱠᱟᱱᱟᱭ᱾ ᱢᱤᱫ ᱫᱷᱟᱣ ᱠᱚ ᱢᱮᱱᱟ ᱵᱟᱹᱦᱩ ᱫᱚ ᱟᱞᱮᱭᱤᱡ, ᱜᱤᱫᱽᱨᱟᱹ ᱫᱚ ᱵᱟᱝ ᱠᱟᱱᱟᱭ, ᱱᱚᱝᱠᱟ ᱦᱚᱸᱠᱚ ᱢᱮᱱᱮᱫ ᱛᱟᱦᱮᱸᱫ᱾ ᱮᱱ ᱨᱮᱦᱚᱸ ᱢᱟᱫᱚ ᱢᱟᱹᱭ, ᱢᱟᱫᱚ ᱦᱟᱸᱥᱫᱟ ᱛᱤᱥ ᱦᱚᱸ ᱟᱠᱚ ᱧᱩᱛᱩᱢ ᱛᱮ ᱪᱮᱫ ᱜᱟᱞᱚᱛ ᱠᱟᱛᱷᱟ ᱵᱟᱭ ᱢᱮᱱ ᱟᱠᱟᱫ᱾ ᱢᱤᱰᱤᱭᱟ ᱨᱮᱫᱚ ᱚᱰᱚᱠ ᱟᱠᱟᱱᱟ, ᱜᱟᱞᱚᱛ ᱠᱟᱛᱷᱟ ᱜᱮ ᱵᱟᱭ ᱢᱮᱱᱮᱫᱼᱟ᱾ ᱠᱷᱚᱨᱚᱪ ᱯᱚᱛᱚᱨ ᱠᱟᱛᱷᱟ ᱦᱚᱸ ᱢᱮᱱᱮᱫᱼᱟᱭ, ᱢᱮᱱᱟ ᱟᱯᱮ ᱵᱤᱪᱟᱹᱨ ᱯᱮ ᱢᱟᱹᱡᱷᱤ ᱠᱚ, ᱡᱩᱫᱤ ᱯᱮ ᱜᱚᱲᱚᱣᱟᱹᱧᱟ ᱜᱚᱲᱚ ᱴᱷᱤᱠ ᱜᱮᱭᱟ, ᱵᱟᱯᱮ ᱜᱚᱲᱚᱣᱟᱹᱧ ᱨᱮᱦᱚᱸ ᱴᱷᱤᱠ ᱜᱮᱭᱟ᱾ ᱱᱚᱣᱟ ᱟᱹᱰᱤ ᱵᱷᱟᱹᱜᱤ ᱜᱩᱱ, ᱠᱩᱲᱤ ᱜᱤᱫᱽᱨᱟᱹ ᱱᱩᱱᱟᱹᱜ ᱦᱚᱸ ᱫᱷᱳᱨᱡᱚ ᱥᱟᱵ ᱠᱟᱛᱮ, ᱥᱟᱦᱟᱣ ᱠᱟᱛᱮ, 10 ᱥᱮᱨᱢᱟ ᱦᱩᱭᱱᱟ ᱥᱟᱦᱟᱣ ᱠᱟᱛᱮ, ᱜᱤᱫᱽᱨᱟᱹ ᱥᱟᱞᱟᱜ ᱢᱮᱱᱟᱜ ᱠᱤᱱᱟ, ᱪᱮᱫ ᱞᱮᱠᱟ ᱠᱤᱱ ᱡᱚᱢᱮᱭᱟ, ᱪᱮᱫ ᱞᱮᱠᱟ ᱵᱟᱹᱠᱤᱱ ᱡᱚᱢᱮᱭᱟ᱾ ᱱᱚᱰᱮ ᱦᱚᱸ ᱟᱵᱚ ᱥᱟᱱᱛᱟᱞ ᱠᱚᱣᱟᱜ ᱢᱤᱫᱴᱮᱱ ᱩᱫᱟᱦᱚᱨᱚᱱ ᱦᱚᱸ ᱥᱮ ᱫᱟᱹᱭᱠᱟᱹ ᱦᱚᱸ ᱮᱢ ᱜᱟᱱᱚᱜᱼᱟ᱾ ᱟᱵᱚ ᱱᱤᱭᱟᱹ ᱫᱚ ᱠᱤᱱᱛᱩ ᱱᱚᱜᱼᱚ ᱱᱤᱭᱟᱹᱴᱟᱜ ᱡᱟᱦᱟᱸ ᱩᱫᱟᱦᱚᱨᱚᱱ ᱢᱟᱫᱚ ᱢᱟᱹᱭᱟᱜ, ᱱᱤᱭᱟᱹ ᱫᱚ ᱠᱤᱱᱛᱩ ᱟᱹᱰᱤ ᱥᱮᱫᱟᱭ ᱠᱷᱚᱱ ᱦᱮᱱᱟᱜ ᱛᱟᱵᱚᱱᱟ᱾ ᱟᱵᱚ ᱫᱚ ᱥᱮᱞᱯᱷ, ᱢᱟᱱᱮ ᱪᱮᱫ ᱠᱚ ᱢᱮᱱᱟ, ᱤᱱᱰᱟᱥᱴᱨᱤᱭᱟᱥ ᱠᱟᱱᱟ ᱵᱚᱱ ᱟᱵᱚ ᱥᱟᱱᱛᱟᱲ ᱥᱮ ᱟᱹᱫᱤᱵᱟᱹᱥᱤ ᱠᱚ᱾ ᱩᱱᱠᱩ ᱟᱵᱚ ᱦᱚᱸᱜᱼᱚ ᱱᱤᱭᱟᱹ ᱜᱩᱱ ᱫᱚ ᱟᱵᱚ ᱮᱠᱢᱟᱛᱨᱚ ᱥᱟᱱᱛᱟᱲ ᱥᱮ ᱟᱹᱫᱤᱵᱟᱹᱥᱤ ᱢᱩᱫᱽ ᱨᱮᱜᱮ ᱛᱟᱦᱮᱱᱟ᱾ ᱱᱚᱜᱼᱚᱭ ᱡᱮ ᱡᱟᱶᱟᱭ ᱵᱟᱭ ᱫᱚᱦᱚ ᱞᱤᱫᱤᱧᱟ, ᱚᱲᱟᱜ ᱨᱮ ᱯᱚᱨᱤᱵᱟᱨ ᱨᱮᱱ ᱜᱚᱜᱚ ᱵᱟᱵᱟ ᱥᱮ ᱫᱟᱫᱟ ᱛᱟᱠᱚᱣᱟᱜ ᱨᱮᱱ ᱵᱳᱡᱽ ᱞᱮᱠᱟ ᱫᱚ ᱵᱟᱹᱧ ᱛᱟᱦᱮᱱᱟ, ᱤᱧ ᱛᱮ ᱤᱱᱠᱟᱢ ᱠᱟᱛᱮᱧ ᱟᱹᱥᱩᱞᱚᱜᱼᱟ ᱥᱮ ᱤᱧ ᱨᱮᱱ ᱜᱤᱫᱽᱨᱟᱹᱧ ᱟᱹᱥᱩᱞᱮᱭᱟ᱾ ᱱᱚᱜᱼᱚ ᱱᱤᱭᱟᱹ ᱫᱚ ᱠᱤᱱᱛᱩ ᱮᱠᱢᱟᱛᱨᱚ ᱟᱵᱚ ᱟᱹᱫᱤᱵᱟᱹᱥᱤ ᱥᱮ ᱥᱟᱱᱛᱟᱲ ᱢᱩᱫᱽ ᱨᱮᱜᱮ ᱱᱚᱜᱼᱚ ᱱᱤᱭᱟᱹᱴᱟᱜ ᱤᱭᱟᱹ ᱫᱚ ᱧᱮᱞ ᱧᱟᱢᱚᱜᱼᱟ᱾ ᱱᱚᱜᱼᱚ ᱱᱤᱭᱟᱹ ᱫᱚ ᱮᱠᱫᱚᱢ ᱯᱤᱭᱳᱨ ᱥᱟᱱᱛᱟᱲ ᱠᱟᱱᱟ ᱵᱚᱱ ᱢᱮᱱᱛᱮ ᱚᱸᱰᱮ ᱜᱮ ᱵᱩᱡᱷᱟᱹᱜᱼᱟ᱾ ᱟᱨ ᱢᱤᱫᱴᱮᱱ ᱠᱟᱛᱷᱟ ᱜᱚᱝᱠᱮ, ᱟᱨ ᱢᱤᱫᱴᱮᱱ ᱠᱟᱛᱷᱟ ᱜᱚᱝᱠᱮ, ᱱᱩᱠᱩ ᱡᱮ ᱡᱟᱦᱟᱸᱭ ᱢᱟᱹᱡᱷᱤ ᱯᱟᱨᱟᱱᱤᱠ ᱦᱮᱱᱟᱜ ᱠᱚᱣᱟ ᱥᱮ ᱱᱩᱠᱩ ᱡᱟᱦᱟᱸᱭ ᱦᱟᱸᱜ ᱢᱟᱫᱚ ᱢᱟᱹᱭ ᱛᱟᱠᱚ ᱨᱮᱱ ᱟᱯᱟᱵᱟᱨᱮ ᱦᱮᱱᱟᱜ ᱠᱚᱣᱟ, ᱱᱩᱠᱩ ᱠᱤ ᱢᱤᱫ ᱫᱷᱟᱣ ᱦᱚᱸ ᱚᱸᱰᱮ ᱵᱟᱠᱚ ᱪᱟᱞᱟᱣ ᱞᱮᱜᱟ ᱞᱮᱱᱟ ᱱᱩᱠᱩ ᱞᱚᱵᱚ ᱛᱟᱠᱚ ᱴᱷᱮᱡ ᱡᱮ ᱱᱤᱭᱟᱹ ᱫᱚᱦᱚᱭ ᱯᱮ ᱥᱮ ᱢᱤᱫᱴᱮᱱ ᱡᱟᱦᱟᱸᱴᱟᱜ ᱢᱤᱫᱴᱮᱱ ᱵᱚᱱ ᱤᱭᱟᱹ ᱥᱟᱠᱟᱢ ᱚᱲᱮᱡ ᱠᱟᱜᱼᱟ, ᱛᱟᱦᱞᱮ ᱱᱩᱭ ᱠᱩᱲᱤ ᱦᱚᱸ ᱛᱟᱭᱚᱢ ᱛᱮ ᱡᱟᱦᱟᱸ ᱨᱮ ᱥᱚᱝᱥᱟᱨ ᱫᱟᱲᱮᱭᱟᱜᱼᱟ ᱥᱮ ᱠᱚᱲᱟ ᱦᱚᱸᱭ ᱥᱚᱝᱥᱟᱨ ᱫᱟᱲᱮᱭᱟᱜᱼᱟ, ᱚᱱᱠᱟᱱᱟᱜ ᱠᱳᱱᱳ ᱢᱟᱹᱡᱷᱤ ᱯᱟᱨᱟᱱᱤᱠ ᱛᱚᱨᱚᱯ ᱠᱷᱚᱡ ᱥᱮ ᱟᱠᱚ ᱯᱚᱨᱤᱵᱟᱨ ᱛᱚᱨᱚᱯ ᱠᱷᱚᱡ ᱵᱟᱠᱚ ᱪᱮᱥᱴᱟ ᱞᱟᱜᱟᱣ ᱠᱟᱫᱟ? ᱪᱮᱥᱴᱟ ᱦᱩᱭ ᱟᱠᱟᱱᱟ, ᱪᱮᱥᱴᱟ ᱦᱩᱭ ᱟᱠᱟᱱᱟ᱾ ᱵᱟᱨ ᱫᱷᱟᱣ, ᱢᱤᱫ ᱵᱟᱨ, ᱯᱮ ᱫᱷᱟᱣ, ᱯᱮ ᱫᱷᱟᱣ ᱠᱚ ᱤᱫᱤ ᱦᱚᱴᱚ ᱠᱟᱫᱟ᱾ ᱯᱮ ᱫᱷᱟᱣ ᱡᱟᱠᱮ ᱚᱠᱟ ᱦᱤᱞᱳᱜ ᱠᱚ ᱢᱮᱛᱟᱫ ᱫᱮᱭᱟ, "ᱛᱮᱦᱮᱧ ᱫᱚ ᱦᱟᱯᱮ ᱢᱟᱹᱡᱷᱤ ᱵᱟᱵᱟ ᱵᱟᱹᱱᱩᱜ ᱮᱭᱟ", ᱚᱠᱟ ᱦᱤᱞᱳᱜ ᱠᱚ ᱢᱮᱱ ᱠᱮᱜᱼᱟ, ᱛᱟᱨ ᱢᱟᱱᱮ ᱢᱚᱬᱮ ᱦᱚᱲ ᱠᱚ ᱪᱟᱞᱟᱣ ᱞᱮᱱᱟ ᱤᱫᱤ ᱦᱚᱴᱚ᱾ ᱚᱠᱟ ᱦᱤᱞᱳᱜ ᱠᱚ ᱢᱮᱱᱟ, "ᱞᱚᱵᱚ ᱵᱟᱹᱱᱩᱜ ᱮᱭᱟ, ᱞᱚᱵᱚ ᱵᱟᱝ ᱠᱟᱛᱮ ᱪᱮᱫ ᱞᱮᱠᱟ ᱵᱚ ᱜᱟᱞᱢᱟᱨᱟᱣᱟ?" ᱟᱨ ᱚᱠᱟ ᱦᱤᱞᱳᱜ ᱠᱚ ᱢᱮᱱᱟ, "ᱟᱞᱮ ᱠᱟᱹᱴᱤᱡ ᱠᱟᱹᱢᱤ ᱢᱮᱱᱟᱜᱼᱟ", ᱛᱟᱨ ᱢᱟᱱᱮ ᱱᱟᱱᱟ ᱯᱷᱤᱠᱚᱨ ᱯᱷᱤᱸᱫᱤ ᱠᱟᱛᱮ ᱚᱱᱟ ᱡᱟᱦᱟᱸ ᱵᱤᱪᱟᱹᱨ ᱰᱮᱴ ᱯᱮ ᱯᱮ ᱫᱷᱟᱣ ᱠᱚ ᱠᱮᱱᱥᱮᱞ ᱠᱮᱜᱼᱟ᱾ ᱯᱮ ᱫᱷᱟᱣ ᱠᱚ ᱠᱮᱱᱥᱮᱞ ᱟᱠᱟᱫ ᱠᱷᱟᱱ, ᱛᱟᱯᱚᱨᱮ ᱢᱟᱲᱟᱝ ᱢᱟ ᱡᱟᱦᱟᱸ ᱜᱮ ᱩᱥᱟᱹᱫ ᱨᱟᱹᱜᱤ ᱱᱮᱭᱟᱣ ᱛᱟᱯᱟᱢ ᱢᱟ ᱢᱮᱱᱟᱜ ᱟᱠᱟᱫ ᱜᱮᱭᱟ, ᱚᱱᱟ ᱦᱚᱸ ᱠᱩᱲᱤ ᱦᱤᱲᱤᱧ ᱞᱟᱭ, ᱥᱟᱦᱟᱣ ᱠᱟᱛᱮ ᱨᱩᱣᱟᱹᱲ ᱠᱟᱛᱷᱟᱭ᱾ ᱟᱡ ᱦᱚᱸ ᱢᱮᱱᱟ ᱡᱟᱦᱟᱸ ᱜᱮ ᱦᱩᱭ ᱟᱠᱟᱱᱟ, ᱦᱩᱭ ᱟᱠᱟᱱᱟ, ᱨᱩᱣᱟᱹᱲ ᱠᱟᱛᱷᱟᱭ᱾ ᱯᱮ ᱫᱷᱟᱣ ᱤᱫᱤ ᱯᱚᱨᱮ ᱠᱳᱱᱳᱥᱤ ᱪᱮᱫ ᱦᱚᱸ ᱵᱟᱠᱚ ᱮᱢ ᱞᱟᱜᱼᱟ᱾ ᱱᱩᱠᱩ ᱦᱚᱸ ᱛᱟᱯᱚᱨᱮ ᱠᱚ ᱪᱮᱫ ᱵᱚᱱ ᱢᱮᱱᱟ, ᱡᱮᱦᱮᱛᱩ ᱵᱟᱝ ᱫᱚᱦᱚ ᱥᱟᱱᱟᱭᱮᱫ ᱠᱚᱣᱟ, ᱱᱚᱝᱠᱟ ᱠᱚ ᱚᱯᱚᱢᱟᱱᱮ ᱠᱟᱱᱟ᱾ ᱦᱮᱸ, ᱛᱟᱯᱚᱨᱮ ᱵᱟᱨᱚᱢᱵᱟᱨ ᱠᱚ ᱦᱟᱱᱟ ᱱᱟᱣᱟ ᱠᱚ ᱴᱚᱨᱪᱚᱨ ᱠᱮᱫᱮᱭᱟ, ᱤᱫᱤ ᱦᱚᱴᱚ ᱞᱮᱫᱮᱭᱟ ᱠᱚ᱾ ᱤᱫᱤ ᱦᱚᱴᱚ ᱵᱟ, ᱢᱤᱫ ᱫᱷᱟᱣ ᱦᱚᱸ ᱵᱟᱝᱟ, ᱢᱤᱫ ᱫᱷᱟᱣ ᱵᱟ, ᱯᱮ ᱫᱷᱟᱣ ᱠᱚ ᱤᱫᱤ ᱦᱚᱴᱚ ᱞᱮᱫᱮᱭᱟ᱾ ᱯᱮ ᱫᱷᱟᱣ ᱤᱫᱤ ᱦᱚᱴᱚ ᱠᱟᱛᱮ ᱨᱮᱦᱚᱸ ᱠᱤᱱᱛᱩ ᱵᱟᱝ ᱠᱚ ᱨᱤᱥᱤᱵᱷ ᱞᱮᱫᱮᱭᱟ᱾ ᱱᱚᱜᱼᱚ ᱱᱚᱣᱟ ᱠᱟᱱᱟ ᱫᱩᱠ᱾ ᱚᱱᱟ ᱠᱷᱟᱹᱛᱤᱨ ᱜᱮ ᱟᱫᱚ ᱢᱚᱱᱮ ᱜᱚᱴᱟ ᱠᱟᱛᱮ ᱛᱟᱦᱮᱸ ᱞᱮᱱᱟᱭ ᱟᱠᱚ ᱚᱲᱟᱜ ᱥᱩᱨ ᱨᱮ, ᱚᱱᱟ ᱡᱟᱭᱜᱟ ᱨᱮᱜᱮ᱾ ᱚᱠᱟᱨᱮ ᱞᱚᱵᱚ ᱦᱟᱸᱥᱫᱟ, ᱚᱠᱟ ᱵᱷᱚᱫᱨᱚᱠ ᱨᱮ ᱛᱟᱦᱮᱸ ᱠᱟᱱᱟ ᱵᱟᱡᱟᱨ ᱨᱮ, ᱚᱱᱟ ᱵᱷᱚᱫᱨᱚᱠ ᱨᱮᱜᱮ᱾ ᱢᱟᱱᱮ ᱟᱭᱳ ᱵᱟᱵᱟ ᱚᱲᱟᱜ ᱫᱚ ᱚᱸᱰᱮ ᱠᱷᱚᱱ ᱫᱚ ᱢᱚᱱᱳᱦᱚᱨᱯᱩᱨ, ᱠᱩᱲᱤ ᱚᱲᱟᱜ ᱫᱚ ᱟᱹᱰᱤ ᱥᱟᱺᱜᱤᱧ ᱜᱮᱭᱟ, ᱚᱱᱟ 150 ᱠᱤᱞᱳᱢᱤᱴᱟᱨ ᱟᱭᱳ ᱵᱟᱵᱟ ᱚᱲᱟᱜ ᱫᱚ᱾ ᱚᱱᱟ ᱵᱟᱡᱟᱨ ᱡᱟᱭᱜᱟ ᱨᱮ ᱟᱡ ᱦᱚᱸ ᱱᱟᱞᱦᱟ ᱵᱟᱥᱟ, ᱚᱸᱰᱮ ᱟᱹᱛᱩ ᱫᱤᱥᱚᱢ ᱨᱮᱢᱟ ᱱᱟᱞᱦᱟ ᱢᱟ ᱵᱟᱭ ᱧᱟᱢᱚᱜᱼᱟ ᱥᱮ᱾ ᱜᱤᱫᱽᱨᱟᱹ ᱟᱡ ᱮ ᱢᱮᱱᱟ, "ᱜᱤᱫᱽᱨᱟᱹᱧ ᱦᱟᱨᱟᱭᱮᱭᱟ ᱪᱮᱫ ᱞᱮᱠᱟᱨᱮ? ᱦᱟᱨᱟᱭᱮ ᱠᱷᱟᱱᱤᱧ ᱱᱚᱰᱮᱧ ᱦᱟᱨᱟᱭᱮᱭᱟ᱾" ᱚᱱᱠᱟ ᱠᱟᱛᱮ ᱚᱸᱰᱮ ᱜᱮ ᱛᱟᱦᱮᱸᱭᱮᱱᱟ᱾ ᱱᱚᱰᱮ ᱦᱟᱸᱜ ᱟᱨ ᱢᱤᱫᱴᱮᱱ ᱠᱟᱛᱷᱟ ᱦᱟᱸᱜ ᱨᱟᱠᱟᱵ ᱦᱤᱡᱩᱜ ᱠᱟᱱᱟ, ᱡᱟᱦᱟᱸ ᱫᱚ ᱦᱩᱭᱩᱜ ᱠᱟᱱᱟ ᱟᱨ ᱢᱤᱫᱴᱮᱱ ᱦᱚᱸ ᱵᱟᱹᱦᱩᱭ ᱛᱟᱦᱮᱸ ᱠᱟᱱ ᱛᱟᱭᱟ᱾ ᱟᱪᱪᱷᱟ, ᱩᱱᱤᱭᱟᱜ ᱵᱟᱹᱦᱩᱣᱟᱜ ᱡᱟᱦᱟᱸ ᱠᱷᱚᱡᱽ ᱛᱚᱞᱟᱥ ᱯᱮ ᱧᱟᱢ ᱠᱟᱫᱟ, ᱚᱠᱟᱨᱮ ᱦᱮᱱᱟᱭ ᱠᱟᱫᱮᱭᱟ ᱱᱤᱛᱚᱜ ᱥᱮ ᱪᱮᱫ ᱯᱚᱨᱤᱥᱛᱷᱤᱛᱤ ᱨᱮ ᱦᱮᱱᱟᱭ ᱠᱟᱫᱮᱭᱟ? ᱟᱵᱟᱨ ᱱᱤᱭᱟᱹ ᱦᱚᱸ ᱵᱟᱰᱟᱭᱚᱜ ᱠᱟᱱᱟ ᱡᱮ ᱩᱱᱤ ᱨᱮᱱ ᱦᱚᱸ ᱵᱚᱞᱮ ᱢᱤᱫᱴᱮᱱ ᱠᱚᱲᱟ ᱜᱤᱫᱽᱨᱟᱹ ᱦᱮᱱᱟᱭ ᱠᱟᱫᱮ ᱛᱟᱭᱟ᱾ 1 ᱱᱚᱢᱵᱚᱨ ᱵᱟᱹᱦᱩ ᱢᱟ ᱢᱟᱱᱫᱚ ᱦᱟᱸᱥᱫᱟ᱾ 1 ᱱᱚᱢᱵᱚᱨ ᱵᱟᱹᱦᱩ ᱫᱚ, 1 ᱱᱚᱢᱵᱚᱨ ᱤᱡ ᱫᱚ ᱢᱟᱱᱫᱚ ᱦᱟᱸᱥᱫᱟ, 2 ᱱᱚᱢᱵᱚᱨ ᱡᱟᱦᱟᱸᱭ ᱟᱠᱚᱣᱟᱜ ᱞᱟᱹᱭ ᱠᱟᱛᱷᱟ, ᱩᱱᱤ ᱫᱚ ᱢᱤᱫᱴᱤᱡ ᱢᱩᱸᱰᱟᱹ ᱠᱩᱲᱤ ᱠᱟᱱᱟᱭ, ᱟᱵᱚ ᱞᱟᱲᱠᱟ, ᱟᱪᱪᱷᱟ᱾ ᱟᱵᱚ ᱢᱩᱸᱰᱟᱹ ᱠᱩᱲᱤ ᱠᱟᱱᱟᱭ, ᱩᱱᱤ ᱠᱚᱲᱟ ᱜᱤᱫᱽᱨᱟᱹ ᱦᱚᱸ ᱢᱮᱱᱟᱭᱟ᱾ ᱛᱚ ᱩᱱᱤ ᱟᱹᱰᱤ ᱡᱳᱨ ᱞᱤᱧ ᱯᱟᱸᱡᱟᱭᱮ ᱠᱟᱱᱟ, ᱟᱹᱰᱤ ᱡᱳᱨ ᱞᱤᱧ ᱯᱟᱸᱡᱟᱭᱮ ᱠᱟᱱᱟ, ᱫᱤᱱ ᱜᱮ ᱨᱚᱯᱚᱲ ᱦᱩᱭᱩᱜ ᱠᱟᱱᱟ, ᱩᱱᱤ ᱵᱟᱭ ᱧᱟᱢᱚᱜ ᱠᱟᱱᱟ᱾ ᱩᱱᱤ ᱦᱚᱸ ᱟᱡ ᱚᱠᱟᱨᱮ ᱥᱚᱝᱥᱟᱨ ᱟᱠᱟᱭ, ᱚᱱᱟᱜᱤᱧ ᱢᱮᱱᱟ ᱫᱤᱥᱚᱢ ᱯᱮᱲᱟ, ᱟᱯᱮ ᱥᱟᱱᱛᱟᱞᱤ ᱛᱷᱚᱴ ᱱᱚᱝᱠᱟ ᱜᱮ ᱧᱮᱞ ᱟᱠᱟ ᱛᱟᱦᱮᱱ ᱯᱮ, ᱱᱚᱣᱟ ᱥᱟᱢᱱᱟ ᱛᱤᱧ ᱟᱹᱜᱩᱭᱟ ᱱᱟᱜ, ᱟᱹᱰᱤ ᱞᱚᱜᱚᱱᱤᱧ ᱟᱹᱜᱩᱭᱟ ᱥᱟᱱᱛᱟᱲᱤ ᱛᱷᱚᱴ ᱨᱮ᱾ ᱡᱩᱫᱤ ᱥᱚᱱᱫᱷᱟᱱᱤᱧ ᱧᱟᱢ ᱠᱮᱭᱟ, ᱠᱚᱢ ᱥᱮ ᱠᱚᱢ ᱯᱷᱳᱱ ᱱᱚᱢᱵᱚᱨᱤᱧ ᱧᱟᱢᱟ, ᱵᱟᱠᱷᱟᱱ ᱚᱠᱟ ᱡᱟᱭᱜᱟ ᱨᱤᱱᱤᱡ ᱠᱟᱱᱟ᱾ ᱱᱤᱛᱚᱜ ᱡᱮᱦᱮᱛᱩ ᱥᱳᱥᱟᱞ ᱢᱤᱰᱤᱭᱟ ᱨᱮ ᱜᱩᱨᱞᱟᱹᱜ ᱠᱟᱱᱟ ᱥᱮ, ᱚᱠᱟ ᱦᱚᱲ ᱩᱱᱟᱹᱜ ᱰᱤᱴᱮᱞ ᱟᱵᱚ ᱠᱷᱚᱵᱚᱨ ᱵᱟᱠᱚ ᱮᱢᱟ ᱵᱚᱱ ᱠᱟᱱᱟ᱾ ᱡᱟᱦᱟᱸᱭ ᱜᱮᱢ ᱠᱩᱞᱤᱭᱮ, ᱵᱚᱛᱚᱨᱚᱜ ᱠᱟᱱᱟ ᱠᱚ, ᱪᱤᱱᱛᱟᱹ ᱠᱟᱛᱮ ᱠᱚ ᱞᱟᱹᱭᱮᱜᱼᱟ᱾ ᱟᱨ ᱮᱴᱟᱜ ᱦᱚᱲ ᱠᱚᱞᱮ ᱠᱩᱞᱤᱧ ᱵᱷᱮᱡᱟᱭᱮᱫ ᱠᱚᱜᱮᱭᱟ, ᱪᱷᱩᱴᱟᱹᱣ ᱟᱠᱟᱱᱟ ᱠᱚ᱾ ᱟᱨ ᱚᱠᱚᱭ ᱠᱟᱱᱟᱭ ᱢᱮᱱᱛᱮ ᱛᱤᱱᱟᱹᱝ ᱥᱟᱹᱨᱤᱭᱟ, ᱛᱤᱱᱟᱹᱝ ᱮᱲᱮᱭᱟ, ᱚᱱᱟ ᱢᱟ ᱵᱟᱭ ᱞᱟᱹᱭᱚᱜᱚᱜ ᱠᱟᱱᱟ, ᱠᱤᱱᱛᱩ 2 ᱱᱚᱢᱵᱚᱨ ᱦᱚᱸ ᱢᱮᱱᱟᱭᱟ ᱢᱮᱱᱛᱮ ᱠᱚ ᱠᱚ ᱞᱟᱹᱭᱮᱜᱼᱟ ᱠᱚ ᱟᱹᱛᱩ ᱫᱤᱥᱚᱢ ᱦᱚᱲ᱾ ᱟᱪᱪᱷᱟ, ᱟᱪᱪᱷᱟ, ᱟᱪᱪᱷᱟ᱾ ᱟᱪᱪᱷᱟ ᱜᱚᱝᱠᱮ, ᱦᱟᱸᱜ ᱱᱚᱰᱮ ᱱᱩᱭ ᱞᱚᱵᱚ ᱦᱟᱸᱥᱫᱟ ᱱᱤᱛᱚᱜ ᱯᱚᱨᱤᱥᱛᱷᱤᱛᱤ ᱚᱠᱟᱨᱮ ᱦᱮᱱᱟᱭ ᱠᱟᱫᱮᱭᱟ, ᱚᱱᱟ ᱠᱚ ᱠᱳᱱᱳ ᱠᱷᱚᱵᱚᱨ ᱧᱟᱢᱚᱜ ᱠᱟᱱᱟ? ᱥᱮ ᱩᱱᱤ ᱪᱮᱫᱟᱜ ᱱᱤᱛᱚᱜ ᱥᱳᱥᱟᱞ ᱢᱤᱰᱤᱭᱟ ᱨᱮ ᱟᱭᱟᱜ ᱠᱳᱱᱳ ᱠᱟᱛᱷᱟ ᱵᱟᱭ ᱟᱹᱜᱩᱭᱮᱫᱟ ᱡᱮ ᱤᱧ ᱱᱤᱭᱟᱹ ᱨᱮᱱ ᱫᱚ ᱠᱳᱱᱳ ᱤᱱᱵᱷᱚᱞᱵᱷ ᱵᱟᱹᱱᱩᱧᱟ, ᱥᱮ ᱱᱩᱭ ᱡᱟᱦᱟᱸᱭ ᱠᱩᱲᱤ ᱜᱤᱫᱽᱨᱟᱹᱭ ᱜᱚᱡ ᱮᱱᱟ, ᱤᱧ ᱠᱟᱨᱚᱱ ᱛᱮᱫᱚ ᱵᱟᱭ ᱜᱚᱡ ᱠᱟᱱᱟ, ᱮᱴᱟᱜ ᱠᱟᱨᱚᱱ ᱛᱮ ᱜᱚᱡ ᱠᱟᱱᱟ, ᱦᱚᱸᱜᱼᱚ ᱱᱤᱭᱟᱹ ᱠᱚ ᱠᱟᱛᱷᱟ ᱥᱳᱥᱟᱞ ᱢᱤᱰᱤᱭᱟ ᱨᱮ ᱠᱤᱱᱛᱩ ᱵᱟᱭ ᱟᱹᱜᱩᱭᱮᱫᱟ᱾ ᱟᱨ ᱢᱤᱫᱴᱮᱱ ᱠᱟᱛᱷᱟ, ᱩᱱᱤ ᱡᱮᱦᱮᱛᱩ ᱥᱳᱥᱟᱞ ᱢᱤᱰᱤᱭᱟ ᱛᱮᱜᱮ ᱩᱱᱤ ᱫᱚ ᱠᱤᱱᱛᱩ ᱯᱚᱨᱤᱪᱚᱭ ᱦᱩᱭ ᱠᱟᱱ ᱛᱟᱭᱟ, ᱥᱳᱥᱟᱞ ᱢᱤᱰᱤᱭᱟ ᱛᱮᱜᱮ ᱩᱱᱟᱹᱜ ᱯᱚᱭᱥᱟᱭ ᱤᱱᱠᱟᱢ ᱠᱟᱫᱟ, ᱥᱮ ᱥᱳᱥᱟᱞ ᱢᱤᱰᱤᱭᱟ ᱛᱮᱜᱮ ᱫᱷᱟᱹᱨᱛᱤ ᱨᱮᱱ ᱡᱚᱛᱚ ᱦᱚᱲ ᱠᱚ ᱪᱤᱱᱦᱟᱹᱣ ᱮᱭᱟ, ᱢᱮᱱᱠᱷᱟᱱ ᱚᱱᱟ ᱥᱳᱥᱟᱞ ᱢᱤᱰᱤᱭᱟ ᱨᱮᱜᱮ ᱱᱤᱛᱚᱜ ᱟᱨ ᱵᱟᱭ ᱦᱤᱡᱩᱜ ᱠᱟᱱᱟ ᱡᱮ ᱤᱧ ᱫᱚ ᱱᱤᱨᱫᱳᱥ ᱜᱮᱭᱟ ᱥᱮ ᱪᱮᱫ, ᱚᱱᱠᱟᱱᱟᱜ ᱛᱚ ᱢᱤᱫᱴᱮᱱ ᱥᱮ ᱡᱟᱦᱟᱱᱟᱜ ᱪᱮᱫ ᱪᱤᱠᱟ ᱵᱚᱱᱟ ᱵᱟᱝ ᱪᱤᱠᱟ ᱵᱚᱱᱟ, ᱚᱨᱤᱡᱤᱱᱟᱞ ᱠᱟᱛᱷᱟ ᱡᱮᱴᱟ ᱥᱟᱹᱨᱤ ᱠᱟᱛᱷᱟ ᱚᱱᱟ ᱛᱚ ᱞᱟᱹᱭ ᱩᱪᱤᱛ ᱛᱟᱦᱮᱸ ᱠᱟᱱ ᱛᱟᱭᱟ᱾ ᱡᱟᱦᱟᱸᱭ ᱠᱚ ᱦᱟᱸᱜ ᱟᱡ ᱨᱮᱱ ᱦᱮᱴᱟᱨ ᱠᱟᱱᱟ ᱠᱚ ᱩᱱᱠᱩ ᱠᱚᱴᱷᱮᱡ ᱵᱟᱝ ᱥᱟᱹᱦᱤ, ᱡᱟᱦᱟᱸᱭ ᱠᱚ ᱟᱡ ᱨᱮᱱ ᱥᱟᱯᱳর্ᱴᱟᱨ ᱠᱟᱱᱟ ᱠᱚ ᱩᱱᱠᱩ ᱠᱚᱴᱷᱮᱡ ᱛᱚ ᱟᱭᱟᱜ ᱥᱴᱮᱴᱢᱮᱱᱴ ᱠᱞᱤᱭᱟᱨ ᱫᱚᱦᱚ ᱩᱪᱤᱛ ᱛᱟᱦᱮᱸ ᱠᱟᱱ ᱛᱟᱭᱟ, ᱢᱮᱱᱠᱷᱟᱱ ᱵᱟᱭ ᱫᱚᱦᱚᱭᱮᱫᱟ᱾ ᱚᱸᱰᱮ ᱠᱷᱚᱡ ᱪᱮᱫ ᱵᱩᱡᱷᱟᱹᱜ ᱠᱟᱱᱟ? ᱧᱮᱞ ᱵᱤᱱ, ᱱᱚᱰᱮ ᱠᱷᱚᱱ ᱜᱮ ᱟᱡᱟᱜ ᱟᱹᱠᱤᱱ ᱴᱷᱮᱱ ᱡᱟᱹᱥᱛᱤ ᱥᱚᱱᱫᱮᱦᱚ ᱦᱮᱡ ᱮᱱᱟ, ᱡᱟᱹᱥᱛᱤ ᱟᱹᱠᱤᱱ ᱪᱮᱛᱟᱱ ᱨᱮ, ᱞᱚᱵᱚ ᱦᱟᱸᱥᱫᱟ ᱛᱤᱠᱤᱱ ᱪᱮᱛᱟᱱ ᱨᱮ ᱱᱚᱰᱮ ᱠᱷᱚᱱ ᱦᱚᱲᱟᱜ ᱛᱟᱹᱦᱩ ᱜᱮ ᱢᱤᱫᱴᱟᱝ ᱮᱴᱟᱜ ᱞᱮᱠᱟᱱ ᱪᱩᱨᱤᱛ ᱢᱮᱱᱛᱮ ᱵᱷᱟᱹᱵᱤᱭᱮᱱᱟ᱾ ᱟᱹᱵᱤᱱ ᱢᱟ ᱩᱱᱟᱹᱜ ᱵᱟᱹᱵᱤᱱ ᱵᱷᱩᱞ ᱟᱠᱟᱜᱼᱟ, ᱫᱷᱚᱨᱚᱱᱛᱩ, ᱵᱟᱹᱵᱤᱱ ᱵᱷᱩᱞ ᱟᱠᱟᱜᱼᱟ, ᱵᱚᱛᱚᱨᱚᱜᱼᱟ ᱵᱤᱱ ᱪᱮᱫᱟᱜ? ᱥᱳᱥᱟᱞ ᱢᱤᱰᱤᱭᱟ ᱛᱮ ᱦᱤᱡᱩᱜ ᱵᱤᱱ, ᱥᱳᱥᱟᱞ ᱢᱤᱰᱤᱭᱟ ᱨᱮ ᱞᱟᱹᱭ ᱵᱤᱱ, ᱱᱩᱭ ᱫᱚ ᱢᱟᱫᱚ ᱦᱟᱸᱥᱫᱟ ᱤᱧᱤᱡ ᱜᱟᱹᱦᱩᱭ ᱵᱟᱝ ᱠᱟᱱᱟ, ᱵᱟᱠᱷᱟᱱ ᱤᱧᱤᱡ ᱜᱤᱫᱽᱨᱟᱹ ᱠᱟᱱ ᱜᱮᱭᱟᱭ, ᱵᱟᱠᱷᱟᱱ ᱦᱟᱱᱟ ᱱᱟᱣᱟ ᱠᱚ ᱵᱚᱫᱱᱟᱢᱤᱧ ᱠᱟᱱᱟ, ᱦᱮᱸ, ᱵᱟᱠᱷᱟᱱ ᱫᱚ ᱦᱟᱱᱟ ᱱᱟᱰᱮ ᱠᱚ ᱫᱚᱥᱤᱧ ᱠᱟᱱᱟ, ᱞᱟᱹᱭ ᱵᱤᱱ᱾ ᱠᱟᱨᱚᱱ ᱦᱩᱭᱩᱜ ᱠᱟᱱᱟ, ᱟᱡ ᱪᱮᱛᱟᱱ ᱨᱮ ᱠᱤᱪᱷᱤ ᱢᱮᱱᱟᱜᱼᱟ, ᱡᱟᱦᱟᱱᱟᱜ ᱜᱮ᱾ ᱱᱚᱰᱮ ᱠᱷᱚᱱ ᱟᱡ ᱨᱮᱱ ᱥᱟᱵᱥᱠᱨᱟᱭᱵᱟᱨ ᱦᱚᱸ 25% ᱡᱮᱢᱚᱱ ᱠᱚ ᱟᱡ ᱥᱮᱫ ᱠᱷᱚᱱ ᱥᱟᱦᱟᱭᱮᱱᱟ ᱠᱚ᱾ ᱦᱮᱸ, ᱱᱚᱜᱼᱚ ᱱᱚᱣᱟ ᱥᱚᱱᱫᱮᱦᱚ ᱠᱷᱟᱹᱛᱤᱨ᱾ ᱡᱩᱫᱤ ᱥᱳᱥᱟᱞ ᱢᱤᱰᱤᱭᱟ ᱛᱮ ᱦᱮᱡ ᱠᱚᱜᱼᱟᱭ ᱦᱩᱱᱟᱹᱝ, ᱟᱹᱰᱤ ᱱᱟᱯᱟᱭᱚᱜᱼᱟ᱾ ᱛᱟᱹᱦᱩ ᱜᱮ ᱟᱹᱵᱤᱱ ᱡᱩᱫᱤ ᱢᱤᱫ ᱦᱚᱲ ᱵᱤᱱ ᱠᱷᱚᱡᱟᱨᱮᱭᱟ, ᱛᱟᱹᱦᱩᱭ ᱩᱠᱩ ᱵᱟᱲᱟᱭᱟ, ᱛᱟᱹᱦᱩ ᱵᱤᱱ ᱥᱚᱱᱫᱮᱦᱚᱭᱮᱭᱟ᱾ ᱚᱱᱠᱟ ᱠᱟᱱᱟᱭ ᱞᱚᱵᱚ ᱦᱟᱸᱥᱫᱟᱜ ᱫᱚ ᱱᱤᱛᱚᱜ ᱫᱚ, ᱡᱮᱦᱮᱛᱩ ᱵᱟᱭ ᱦᱤᱡᱩᱜ ᱠᱟᱱᱟ᱾ ᱱᱚᱜᱼᱚ ᱱᱚᱣᱟ ᱠᱟᱱᱟ ᱵᱟᱹᱵᱩ᱾ ᱜᱚᱢᱠᱮ, ᱟᱪᱪᱷᱟ, ᱦᱟᱸᱜ ᱢᱩᱪᱟᱹᱫ ᱨᱮ ᱫᱤᱥᱚᱢ ᱦᱚᱲ ᱠᱚᱴᱷᱮᱱ ᱪᱮᱫ ᱵᱟᱨᱛᱟᱢ ᱮᱢᱟ ᱠᱚᱣᱟ? ᱦᱚᱸ, ᱫᱤᱥᱚᱢ ᱦᱚᱲ ᱡᱷᱚᱛᱚ ᱜᱤᱧ ᱱᱮᱦᱚᱨ ᱟᱠᱚᱣᱟ, ᱢᱤᱫ ᱦᱚᱲᱟᱜ ᱟᱡᱟᱜ ᱯᱟᱹᱪᱷᱞᱟᱹ ᱨᱮᱭᱟᱜ ᱵᱮᱠᱜᱨᱟᱣᱩᱱᱰ ᱵᱟᱝ ᱵᱟᱰᱟᱭ ᱠᱟᱛᱮ ᱩᱱᱤ ᱥᱟᱞᱟᱜ ᱩᱱᱟᱹᱜ ᱞᱚᱜᱚᱱ ᱜᱤᱛᱤᱡ, ᱫᱩᱲᱩᱵ, ᱛᱤᱸᱜᱩᱱ, ᱨᱚᱯᱚᱲᱚᱜ ᱦᱚᱴᱟᱛ ᱵᱟᱭ ᱫᱚᱨᱠᱟᱨᱚᱜ ᱠᱟᱱᱟ᱾ ᱟᱡᱟᱜ ᱵᱮᱠᱛᱤᱜᱚᱛᱚ ᱠᱟᱛᱷᱟ ᱵᱟᱰᱟᱭ ᱢᱮ, ᱟᱡ ᱮ ᱪᱮᱫ ᱞᱮᱠᱟᱱᱟ, ᱤᱱᱟᱹ ᱛᱟᱭᱚᱢ ᱡᱚᱛᱚᱣᱟᱜ ᱵᱟᱰᱟᱭ ᱠᱟᱛᱮ ᱟᱡᱟᱜ ᱯᱟᱹᱪᱷᱞᱟᱹ ᱨᱮ ᱟᱡ ᱥᱟᱞᱟᱜ ᱡᱚᱴᱟᱜ ᱢᱮ᱾ ᱟᱨ ᱡᱩᱫᱤ ᱪᱮᱫ ᱦᱚᱸ ᱵᱟᱝ ᱵᱟᱰᱟᱭ ᱠᱟᱛᱮ ᱟᱡ ᱥᱟᱞᱟᱜ ᱮᱢ ᱜᱤᱛᱤᱡ ᱠᱟᱱᱟᱢ, ᱟᱡ ᱥᱟᱞᱟᱜ ᱮᱢ ᱫᱩᱲᱩᱵ ᱠᱟᱱᱟ, ᱟᱡ ᱥᱟᱞᱟᱜ, ᱱᱚᱣᱟ ᱫᱚ ᱟᱹᱰᱤ ᱢᱟᱨᱟᱝ ᱵᱷᱩᱞᱩᱜᱼᱟ ᱢᱮᱱᱛᱮ ᱫᱤᱥᱚᱢ ᱨᱤᱱ ᱠᱩᱲᱤ ᱜᱤᱫᱽᱨᱟᱹ ᱦᱚᱸ, ᱠᱚᱲᱟ ᱜᱤᱫᱽᱨᱟᱹ ᱦᱚᱸ, ᱵᱟᱵᱟ ᱛᱮᱠᱚ ᱦᱚᱸ, ᱟᱭᱳ ᱛᱮᱠᱚ ᱦᱚᱸ, ᱡᱚᱛᱚ ᱜᱮ ᱱᱤᱭᱟᱹ ᱢᱮᱥᱮᱡᱽ ᱜᱮᱞᱤᱧ ᱮᱢᱟ ᱠᱚ ᱠᱟᱱᱟ᱾ ᱱᱟᱥᱮᱱᱟᱜ ᱵᱚ ᱵᱟᱰᱟᱭᱟ, ᱟᱵᱚᱭᱤᱡ ᱯᱮᱲᱟ ᱢᱤᱫ ᱦᱚᱲ ᱚᱛᱤᱛᱷᱤ ᱦᱤᱡᱩᱜ ᱠᱟᱱᱟᱭ, ᱥᱮᱵᱟ ᱢᱟᱵᱚ ᱥᱮᱵᱟᱭ ᱜᱮᱭᱟ, ᱮᱱ ᱨᱮᱦᱚᱸ ᱡᱚᱛᱚ ᱜᱤᱧ ᱢᱮᱛᱟ ᱯᱮᱭᱟ, ᱟᱡᱟᱜ ᱵᱟᱰᱟᱭ ᱞᱟᱹᱜᱤᱫ ᱪᱮᱥᱴᱟᱭ ᱯᱮ᱾ ᱡᱟᱦᱟᱸ ᱯᱷᱳᱱ ᱨᱮ ᱫᱤᱥᱚᱢ ᱦᱚᱲ ᱠᱚ ᱢᱮᱱᱮᱜᱼᱟ, ᱥᱚᱞᱚᱱᱤ ᱢᱩᱨᱢᱩ ᱫᱚ ᱟᱡ ᱠᱷᱟᱹᱛᱤᱨ ᱮ ᱜᱚᱡ ᱮᱱᱟ, ᱱᱚᱜᱼᱚ ᱱᱚᱝᱠᱟ ᱠᱟᱱᱟ, ᱥᱟᱹᱨᱤ ᱪᱮ ᱠᱷᱟᱹᱞᱤ, ᱚᱱᱟ ᱫᱚ ᱟᱹᱞᱤᱧ ᱫᱚ ᱵᱟᱹᱞᱤᱧ ᱢᱮᱱᱮᱫ, ᱟᱡ ᱠᱷᱟᱹᱛᱤᱨ ᱥᱮ ᱚᱠᱚᱭ ᱠᱷᱟᱹᱛᱤᱨ᱾ ᱡᱤᱣᱤ ᱦᱚᱭᱛᱳ ᱥᱚᱛᱚ ᱠᱚᱜ ᱜᱮᱭᱟ, ᱩᱱᱤ ᱚᱱᱠᱟ ᱜᱮ ᱱᱚᱣᱟ ᱜᱷᱚᱴᱚᱱᱟ, ᱮᱱᱠᱷᱟᱱ ᱢᱟ ᱟᱹᱰᱤ ᱵᱤᱯᱚᱫ ᱠᱟᱛᱷᱟ᱾ ᱱᱚᱣᱟ ᱜᱤᱧ ᱢᱮᱛᱟ ᱯᱮᱭᱟ, ᱡᱟᱦᱟᱸ ᱛᱤᱥ ᱜᱮ ᱵᱟᱰᱟᱭ ᱠᱟᱛᱮ, ᱜᱩᱱ ᱪᱩᱨᱤᱛ ᱵᱟᱰᱟᱭ ᱠᱟᱛᱮ ᱚᱲᱟᱜ ᱛᱮᱵᱚ ᱠᱷᱟᱹᱲ ᱠᱚᱣᱟ᱾ ᱱᱤᱭᱟᱹ ᱫᱚ ᱫᱤᱥᱚᱢ ᱨᱮ ᱡᱟᱦᱟᱸᱭ ᱠᱚ ᱦᱟᱨᱟ ᱜᱚᱫᱚᱜ ᱢᱟᱹᱭ ᱛᱟᱠᱚ, ᱵᱟᱹᱵᱩ ᱛᱟᱠᱚ ᱞᱟᱹᱜᱤᱫ ᱱᱤᱭᱟᱹ ᱠᱟᱛᱷᱟ ᱫᱚ ᱞᱟᱹᱭᱚᱜᱚᱜ ᱠᱟᱱᱟ ᱡᱮ ᱵᱮᱜᱚᱨ ᱵᱟᱰᱟᱭ ᱛᱮ ᱡᱮ ᱩᱱᱤᱭᱟᱜ ᱯᱟᱥᱴ ᱪᱮᱫ ᱠᱟᱱᱟ, ᱟᱡᱨᱮᱱ ᱯᱚᱨᱤᱵᱟᱨ ᱨᱮ ᱛᱤᱱᱟᱹᱜ ᱦᱚᱲ ᱦᱮᱱᱟᱜ ᱠᱚᱣᱟ, ᱩᱱᱤ ᱞᱟᱦᱟᱨᱮ ᱵᱟᱹᱦᱩ ᱦᱮᱱᱟᱜ ᱠᱚᱛᱟᱭᱟ ᱥᱮ ᱵᱟᱝ, ᱥᱮ ᱡᱟᱶᱟᱭ ᱦᱮᱱᱟᱜ ᱠᱚᱛᱟᱭᱟ ᱥᱮ ᱵᱟᱝ, ᱱᱚᱜᱼᱚ ᱱᱤᱭᱟᱹ ᱠᱚ ᱵᱮᱜᱚᱨ ᱵᱟᱲᱟᱭ ᱛᱮ ᱱᱟᱦᱟᱜ ᱡᱩᱜᱽ ᱨᱮᱱ ᱡᱟᱦᱟᱸᱭ ᱠᱚ ᱠᱩᱲᱤ ᱠᱚᱲᱟ ᱠᱟᱱᱟ ᱯᱮ, ᱟᱯᱮ ᱚᱠᱚᱭ ᱜᱮ, ᱚᱠᱚᱭ ᱥᱟᱛᱮᱜ ᱜᱮ ᱱᱚᱝᱠᱟᱱᱟᱜ ᱫᱩᱞᱟᱹᱲ ᱥᱟᱹᱜᱟᱹᱭ ᱨᱮ ᱟᱞᱚᱯᱮ ᱞᱟᱦᱟᱜᱼᱟ, ᱥᱮ ᱫᱩᱞᱟᱹᱲ ᱥᱟᱹᱜᱟᱹᱭ ᱟᱞᱚᱯᱮ ᱛᱮᱭᱟᱨᱟ᱾ ᱞᱟᱦᱟ ᱨᱮᱫᱚ ᱵᱟᱰᱟᱭ ᱞᱮᱯᱮ ᱩᱱᱤ ᱪᱮᱫ ᱠᱟᱱᱟᱭ, ᱩᱱᱤᱭᱟᱜ ᱠᱮᱨᱮᱠᱴᱟᱨ ᱪᱮᱫ ᱠᱟᱱ ᱛᱟᱭᱟ, ᱩᱱᱤ ᱪᱮᱫ ᱠᱟᱱᱟ, ᱩᱱᱤᱭᱟᱜ ᱯᱷᱮᱢᱮᱞᱤ ᱪᱮᱫ ᱠᱟᱱ ᱛᱟᱭᱟ, ᱦᱚᱸᱜᱼᱚ ᱱᱤᱭᱟᱹ ᱠᱚ ᱵᱟᱰᱟᱭ ᱠᱟᱛᱮ ᱛᱚᱵᱮ ᱮᱱᱮᱡ ᱡᱩᱫᱤ ᱢᱚᱱᱮ ᱢᱮᱱ ᱛᱟᱯᱮ ᱠᱷᱟᱡ ᱡᱮ ᱦᱮᱸ, ᱱᱩᱭ ᱥᱟᱛᱮ ᱤᱧ ᱵᱷᱚᱵᱤᱥᱥᱚᱛ ᱨᱮ ᱥᱚᱝᱥᱟᱨ ᱡᱤᱵᱚᱱᱤᱧ ᱠᱷᱟᱸᱰᱟᱣ ᱫᱟᱲᱮᱭᱟᱜᱼᱟ, ᱛᱚᱵᱮ ᱮᱱᱮᱡ ᱜᱮ ᱫᱩᱞᱟᱹᱲ ᱯᱮ, ᱟᱨ ᱵᱟᱝᱠᱷᱟᱱ ᱫᱚ ᱟᱞᱚᱯᱮ ᱫᱩᱞᱟᱹᱲᱟ᱾ ᱡᱤᱵᱚᱱ ᱫᱚ ᱢᱤᱫ ᱦᱚᱲ ᱪᱮᱛᱟᱱ ᱨᱮᱫᱚ ᱵᱟᱝ ᱰᱤᱯᱮᱱᱰᱚᱜᱼᱟ᱾ ᱛᱤᱦᱤᱧ ᱡᱟᱦᱟᱸᱭ ᱥᱟᱥᱮᱛ ᱦᱟᱨᱠᱮᱛᱮᱫ ᱢᱮᱭᱟ ᱥᱮ ᱮᱲᱮ ᱠᱮᱫ ᱢᱮᱭᱟ, ᱟᱢᱮ ᱦᱚᱭᱛᱳ ᱫᱷᱳᱠᱟᱭ ᱮᱢᱟᱜ ᱢᱮᱭᱟ, ᱩᱱᱤ ᱨᱮᱜᱮ ᱡᱮ ᱡᱤᱵᱚᱱ ᱪᱟᱵᱟᱭᱮᱱᱟ, ᱚᱱᱠᱟ ᱫᱚ ᱠᱟᱛᱷᱟ ᱫᱚ ᱵᱟᱝ ᱠᱟᱱᱟ᱾ ᱢᱤᱫ ᱦᱚᱲᱮ ᱵᱟᱹᱜᱤᱭᱟᱜ ᱢᱮᱭᱟ, ᱢᱤᱫ ᱦᱚᱲ ᱟᱢᱮ ᱫᱷᱳᱠᱟᱭ ᱮᱢᱟᱢ ᱠᱟᱱᱟ, ᱩᱱᱤ ᱟᱢᱨᱮᱱ ᱡᱳᱜᱽᱜᱚᱭ ᱵᱟᱝ ᱠᱟᱱᱟ, ᱚᱱᱟ ᱠᱟᱨᱚᱱ ᱛᱮ ᱩᱱᱤ ᱫᱷᱳᱠᱟᱭ ᱮᱢᱟᱜ ᱢᱮᱭᱟ᱾ ᱥᱩᱭᱥᱟᱭᱤᱰ ᱫᱚ ᱡᱚᱛᱚ ᱠᱷᱚᱱ ᱢᱟᱨᱟᱝ ᱠᱟᱛᱷᱟ ᱫᱚ ᱵᱟᱝ ᱠᱟᱱᱟ᱾ ᱟᱢ ᱚᱸᱰᱮ ᱠᱷᱚᱱ ᱡᱟᱥᱴᱤᱥ ᱡᱩᱫᱤᱢ ᱠᱷᱚᱭ ᱞᱮᱠᱷᱟᱡ, ᱥᱮ ᱥᱚᱢᱟᱡᱽ ᱛᱟᱞᱟᱨᱮ ᱡᱩᱫᱤ ᱡᱟᱥᱴᱤᱥ ᱮᱢ ᱠᱷᱚᱭ ᱞᱮᱠᱷᱟᱡ, ᱛᱟᱦᱚᱸ ᱠᱤᱱᱛᱩᱢ ᱧᱟᱢ ᱠᱮᱭᱟ, ᱥᱮ ᱟᱭᱤᱱᱤ ᱡᱟᱥᱴᱤᱥ ᱡᱩᱫᱤᱢ ᱠᱷᱚᱭ ᱞᱮᱠᱷᱟᱡ, ᱛᱟᱦᱚᱸ ᱠᱤᱱᱛᱩᱢ ᱧᱟᱢ ᱠᱮᱭᱟ᱾ ᱢᱮᱱᱠᱷᱟᱱ ᱡᱤᱵᱚᱱ ᱱᱟᱥᱟᱣ ᱫᱚ ᱟᱹᱰᱤ ᱵᱟᱹᱲᱤᱡ ᱜᱮᱭᱟ᱾ ᱱᱤᱡᱮᱨ ᱡᱤᱵᱚᱱ ᱱᱤᱡᱮᱛᱮ ᱡᱩᱫᱤᱢ ᱱᱟᱥᱟᱣ ᱞᱟᱹᱜᱤᱫ ᱮᱢ ᱪᱟᱞᱟᱜᱼᱟ, ᱚᱱᱟ ᱦᱚᱸ ᱠᱤᱱᱛᱩ ᱢᱤᱫᱴᱮᱱ ᱠᱨᱟᱭᱤᱢ ᱠᱟᱱᱟ᱾ ᱟᱢᱟᱜ ᱡᱤᱵᱚᱱ ᱠᱟᱱ ᱛᱮᱜᱮ ᱟᱢ ᱡᱟᱦᱟᱸ ᱢᱟᱱ ᱛᱟᱦᱟᱢ ᱥᱩᱭᱥᱟᱭᱤᱰᱟ ᱥᱮ ᱚᱲᱟᱜ ᱵᱷᱤᱛᱨᱤ ᱨᱮᱦᱚᱸᱢ ᱥᱩᱭᱥᱟᱭᱤᱰᱟ, ᱥᱩᱭᱥᱟᱭᱤᱰ ᱮᱢ ᱮᱴᱮᱢᱟ, ᱚᱱᱟ ᱠᱤᱱᱛᱩ ᱢᱤᱫᱴᱮᱱ ᱠᱨᱟᱭᱤᱢ ᱠᱟᱱᱟ᱾ ᱟᱨ ᱡᱟᱦᱟᱸᱭ ᱯᱷᱳᱨᱥᱯᱷᱩᱞᱤ ᱥᱩᱭᱥᱟᱭᱤᱰ ᱨᱮᱢ ᱵᱟᱫᱽᱫᱷᱚᱭᱮᱭᱟ ᱥᱮ ᱱᱟᱦᱟᱪᱟᱨᱮᱭᱟ, ᱢᱟᱱᱚᱥᱤᱠ ᱵᱷᱟᱵᱮᱢ ᱱᱟᱦᱟᱪᱟᱨᱮᱭᱟ, ᱟᱨ ᱩᱱᱤ ᱮᱢᱚᱱ ᱪᱟᱯ ᱨᱮᱢ ᱜᱤᱰᱤᱭᱮᱭᱟ ᱡᱮ ᱩᱱᱤ ᱥᱩᱭᱥᱟᱭᱤᱰ ᱢᱟ, ᱱᱚᱜᱼᱚ ᱱᱤᱭᱟᱹ ᱦᱚᱸ ᱠᱤᱱᱛᱩ ᱢᱤᱫᱴᱮᱱ ᱠᱨᱟᱭᱤᱢ ᱠᱟᱱ ᱜᱮᱭᱟ᱾ ᱥᱩᱛᱚᱨᱟᱝ ᱡᱟᱦᱟᱸᱭ ᱠᱚ ᱢᱟᱹᱭ ᱛᱟᱠᱚ ᱵᱟᱹᱵᱩ ᱛᱟᱠᱚ ᱱᱤᱛᱚᱜ ᱯᱮ ᱦᱟᱨᱟᱜ ᱠᱟᱱ ᱛᱟᱢᱟ, ᱥᱳᱥᱟᱞ ᱢᱤᱰᱤᱭᱟ ᱨᱮ ᱞᱟᱹᱴᱩ ᱦᱟᱴᱟᱜ ᱞᱮᱠᱟᱱ ᱢᱳᱵᱟᱭᱤᱞ ᱯᱮ ᱜᱷᱟᱱᱴᱟᱭᱮᱫᱟ, ᱱᱚᱜᱼᱚ ᱱᱤᱭᱟᱹ ᱠᱚ ᱠᱷᱚᱡ ᱟᱯᱮ ᱥᱚᱱᱛᱚᱨ ᱨᱮ ᱛᱟᱦᱮᱱ ᱯᱮ᱾ ᱡᱟᱦᱟᱸᱭ ᱢᱟᱱᱛᱷᱟ ᱥᱟᱛᱮ ᱫᱩᱞᱟᱹᱲ ᱥᱟᱹᱜᱟᱹᱭ ᱛᱮ ᱟᱞᱚᱯᱮ ᱪᱷᱟᱸᱰᱟᱜᱼᱟ᱾ ᱟᱨ ᱞᱟᱦᱟᱨᱮ ᱡᱟᱦᱟᱸᱭ ᱥᱟᱛᱮ ᱫᱩᱞᱟᱹᱲ ᱥᱟᱹᱜᱟᱹᱭ ᱯᱮ ᱢᱚᱱᱮᱭᱮᱫᱟ ᱥᱮ ᱡᱟᱦᱟᱸᱭ ᱯᱮ ᱠᱩᱥᱤᱣᱟᱭ ᱠᱟᱱᱟ, ᱩᱱᱤᱭᱟᱜ ᱪᱮᱛᱟᱱ ᱞᱟᱛᱟᱨ ᱵᱷᱤᱛᱤᱨ ᱵᱟᱦᱮᱨ ᱚᱱᱟ ᱠᱚ ᱚᱵᱚᱥᱥᱳᱭ ᱡᱟᱪᱟᱭ ᱠᱟᱛᱮ, ᱩᱱᱤᱭᱟᱜ ᱯᱟᱥᱴ ᱦᱮᱱᱟᱜᱼᱟ ᱥᱮ ᱵᱟᱹᱱᱩᱜᱼᱟ ᱚᱱᱟ ᱠᱚ ᱡᱟᱪᱟᱭ ᱠᱟᱛᱮ, ᱥᱮ ᱢᱟᱨᱮ ᱫᱩᱞᱟᱹᱲᱤᱭᱟᱹ ᱠᱚ ᱦᱮᱱᱟᱜ ᱠᱚᱛᱟᱭᱟ ᱥᱮ ᱵᱟᱝ, ᱟᱠᱚᱨᱮᱱ ᱯᱚᱨᱤᱵᱟᱨ ᱨᱮ ᱛᱤᱱᱟᱹᱜ ᱦᱚᱲ ᱦᱮᱱᱟᱜ ᱠᱚᱣᱟ, ᱪᱮᱫ ᱠᱚ ᱪᱤᱠᱟᱹᱭᱟ, ᱚᱱᱟ ᱠᱚ ᱱᱟᱥᱮᱱᱟᱜ ᱫᱚ ᱠᱷᱚᱸᱫᱽᱨᱚᱱ ᱠᱟᱛᱮ ᱜᱮ ᱫᱩᱞᱟᱹᱲ ᱥᱟᱹᱜᱟᱹᱭ ᱫᱚ ᱞᱟᱦᱟᱜ ᱛᱟᱵᱚᱱ ᱯᱮ᱾ ᱟᱨ ᱢᱤᱫᱴᱮᱱ ᱠᱟᱛᱷᱟ, ᱡᱟᱦᱟᱸ ᱫᱚ ᱥᱳᱥᱟᱞ ᱢᱤᱰᱤᱭᱟ ᱨᱮ ᱧᱮᱞᱚᱜ ᱠᱟᱱᱟ ᱡᱮ ᱟᱭᱢᱟ ᱦᱚᱲ ᱜᱮ ᱞᱚᱵᱚ ᱦᱟᱸᱥᱫᱟ ᱦᱟᱸᱜ ᱟᱭᱰᱚᱞ ᱢᱮᱱ ᱛᱮᱠᱚ ᱢᱚᱱᱮ ᱞᱮᱫᱮᱭᱟ, ᱥᱮ ᱟᱭᱰᱚᱞ ᱢᱮᱱ ᱛᱮᱠᱚ ᱢᱟᱱᱟᱣᱮᱭᱟ, ᱱᱤᱛᱚᱜ ᱦᱚᱸᱠᱚ ᱢᱟᱱᱟᱣᱮᱭᱟ, ᱡᱮᱦᱮᱛᱩ ᱯᱨᱚᱪᱩᱨ ᱯᱷᱚᱞᱳᱣᱟᱨ ᱦᱮᱱᱟᱜ ᱠᱚᱛᱟᱭᱟ᱾ ᱩᱱᱠᱩ ᱠᱚᱴᱷᱮᱱ ᱱᱤᱭᱟᱹ ᱜᱮ ᱟᱨᱫᱟᱥ, ᱡᱟᱦᱟᱸᱭ ᱜᱮᱯᱮ ᱯᱷᱚᱞᱳᱣᱟᱨ ᱫᱟ, ᱡᱟᱦᱟᱸᱭ ᱜᱮᱯᱮ ᱠᱩᱥᱤ ᱫᱟᱲᱮᱣᱟᱭᱟ, ᱟᱭᱟᱜ ᱠᱟᱹᱢᱤ ᱦᱚᱭᱛᱳ ᱯᱮ ᱠᱩᱥᱤ ᱫᱟᱲᱮᱭᱟᱜᱼᱟ, ᱚᱱᱟ ᱛᱮᱫᱚ ᱠᱳᱱᱳ ᱵᱟᱫᱷᱟ ᱵᱟᱹᱱᱩᱜᱼᱟ᱾ ᱢᱮᱱᱠᱷᱟᱱ ᱞᱚᱵᱚ ᱦᱟᱸᱥᱫᱟ ᱢᱚᱡᱽ ᱮ ᱠᱟᱹᱢᱤ ᱠᱟᱫᱟ, ᱫᱤᱥᱚᱢ ᱨᱮ ᱫᱟᱬᱟ ᱠᱟᱫᱟ, ᱚᱱᱟ ᱫᱚ ᱯᱮ ᱠᱩᱥᱤᱣᱟᱭ ᱠᱟᱱᱟ, ᱩᱱᱤᱭᱟᱜ ᱯᱚᱡᱤᱴᱤᱵᱷ ᱫᱤᱠ ᱫᱚ ᱚᱵᱚᱥᱥᱳᱭ ᱦᱟᱛᱟᱣ ᱯᱮ, ᱢᱮᱱᱠᱷᱟᱱ ᱱᱮᱜᱮᱴᱤᱵᱷ ᱫᱤᱠ ᱛᱮᱫᱚ ᱟᱞᱚᱯᱮ ᱩᱫᱽᱵᱩᱫᱽᱫᱷᱚᱜᱼᱟ ᱟᱨ ᱩᱱᱤ ᱞᱮᱠᱟ ᱦᱩᱭᱩᱜ ᱫᱚ ᱟᱞᱚᱯᱮ ᱪᱮᱥᱴᱟᱭᱟ᱾ ᱥᱮ ᱟᱯᱮ ᱦᱚᱸ ᱵᱟᱨᱭᱟ ᱢᱤᱫᱴᱮᱱ ᱵᱟᱹᱦᱩ ᱛᱟᱦᱮᱱ ᱛᱩᱞᱩᱡ ᱟᱨᱦᱚᱸ ᱰᱟᱺᱜᱩᱣᱟᱹ ᱞᱟᱹᱭᱟᱹᱜ ᱫᱚ ᱩᱱᱤ ᱫᱚ ᱮᱠᱟᱞ ᱩᱪᱤᱛ ᱵᱟᱝ ᱠᱟᱱᱟ᱾ ᱜᱚᱴᱟ ᱫᱤᱥᱚᱢ ᱨᱮ ᱩᱱᱤᱭᱟᱜ ᱡᱮ ᱵᱷᱟᱞᱮ ᱢᱤᱫᱴᱮᱱ ᱤᱢᱮᱡᱽ ᱛᱟᱦᱮᱸ ᱠᱟᱱ ᱛᱟᱭᱟ, ᱚᱱᱟ ᱠᱤᱱᱛᱩ ᱰᱟᱣᱩᱱ ᱮᱱ ᱛᱟᱭᱟ᱾ ᱩᱱᱤ ᱱᱤᱛᱚᱜ ᱵᱷᱟᱜᱮ ᱢᱮᱫ ᱛᱮ ᱚᱠᱚᱭ ᱜᱮ ᱵᱟᱝ ᱠᱚ ᱧᱮᱞᱮᱭᱟ᱾ ᱢᱩᱪᱟᱹᱫ ᱨᱮ ᱟᱨ ᱢᱤᱫᱴᱮᱱ ᱠᱟᱛᱷᱟ, ᱡᱮ ᱦᱚᱸᱜᱼᱚᱭ ᱡᱮ ᱨᱳᱥᱴᱟᱨ ᱠᱚ ᱥᱮ ᱦᱚᱸᱜᱼᱚᱭ ᱟᱞᱮ ᱠᱚ ᱞᱮᱠᱟᱱ ᱤᱭᱩᱴᱩᱵᱟᱨ ᱠᱚ ᱞᱚᱵᱚ ᱦᱟᱸᱥᱫᱟ ᱟᱜ ᱠᱟᱛᱷᱟ ᱞᱮ ᱪᱚᱨᱪᱟᱭᱮᱫᱟ ᱥᱳᱥᱟᱞ ᱢᱤᱰᱤᱭᱟ ᱨᱮ, ᱥᱮ ᱟᱭᱢᱟ ᱦᱚᱲ ᱫᱚᱠᱚ ᱨᱳᱥᱴᱮ ᱠᱟᱱᱟ, ᱮᱜᱮᱨᱮᱫᱮᱭᱟ ᱠᱚ, ᱱᱤᱭᱟᱹ ᱨᱮ ᱞᱟᱵᱷ ᱚᱠᱚᱭᱟᱜ ᱦᱩᱭᱩᱜ ᱠᱟᱱᱟ? ᱫᱮᱠᱷᱚ, ᱥᱳᱥᱟᱞ ᱢᱤᱰᱤᱭᱟ ᱨᱮᱱᱟᱜ ᱤᱭᱟᱹ ᱫᱚ ᱛᱷᱚᱲᱟ ᱮᱞᱜᱳᱨᱤᱫᱚᱢ ᱫᱚ ᱡᱩᱫᱟᱹ ᱜᱮᱭᱟ᱾ ᱟᱢ ᱡᱟᱦᱟᱸᱭ ᱦᱚᱲ ᱜᱮᱢ ᱨᱳᱥᱴᱮ ᱥᱮᱢ ᱮᱜᱮᱨᱮ ᱥᱮᱢ ᱡᱟᱦᱟᱸ ᱞᱮᱠᱟᱭ, ᱟᱞᱚᱢ ᱢᱚᱱᱮᱭᱟ ᱡᱮ ᱩᱱᱤ ᱨᱮᱱ ᱯᱷᱚᱞᱳᱣᱟᱨ ᱥᱮ ᱩᱱᱤᱭᱟᱜ ᱟᱡ ᱡᱟᱦᱟᱸ ᱵᱷᱤᱰᱤᱭᱳ ᱠᱚᱭ ᱟᱯᱞᱳᱰ ᱠᱟᱫᱟ ᱚᱱᱟ ᱠᱷᱚᱱ ᱟᱭᱟᱜ ᱤᱱᱠᱟᱢ ᱠᱚᱢᱚᱜ ᱛᱟᱭᱟ᱾ ᱛᱤᱱᱟᱹᱜ ᱢᱤᱫ ᱦᱚᱲᱮᱢ ᱨᱳᱦᱮᱫᱮᱭᱟ, ᱛᱤᱱᱟᱹᱜ ᱢᱤᱫ ᱦᱚᱲ ᱡᱟᱹᱥᱛᱤ ᱩᱱᱤᱭᱟᱜ ᱩᱠᱛᱟᱣ ᱛᱟᱭᱟ, ᱥᱳᱥᱟᱞ ᱢᱤᱰᱤᱭᱟ ᱨᱮᱫᱚ ᱩᱱᱤᱭᱟᱜ ᱤᱱᱠᱟᱢ ᱫᱚ ᱰᱷᱮᱨᱚᱜ ᱛᱟᱭᱟ ᱟᱨ ᱯᱷᱚᱞᱳᱣᱟᱨ ᱦᱚᱸ ᱵᱟᱠᱚ ᱠᱚᱢᱚᱜ ᱛᱟᱭᱟ, ᱵᱳᱭ ᱠᱤᱠᱚ ᱵᱟᱲᱦᱟᱜ ᱛᱟᱭᱟ᱾ ᱱᱤᱭᱟᱹ ᱦᱚᱸ ᱠᱤᱱᱛᱩ ᱢᱤᱫᱴᱮᱱ ᱮᱰᱵᱷᱮᱴᱟᱭᱤᱡᱽᱢᱮᱱᱴ ᱞᱮᱠᱟ ᱠᱟᱱ ᱜᱮᱭᱟ᱾ ᱱᱚᱜᱼᱚᱭ ᱡᱮ ᱟᱞᱮ ᱠᱚᱞᱮ ᱱᱤᱭᱟᱹ ᱠᱚ ᱵᱷᱤᱰᱤᱭᱳ ᱞᱮ ᱵᱮᱱᱟᱣ ᱮᱫᱟ, ᱱᱤᱭᱟᱹ ᱦᱚᱸ ᱠᱤᱱᱛᱩ ᱞᱚᱵᱚ ᱦᱟᱸᱥᱫᱟᱣᱟᱜ ᱫᱚ ᱠᱳᱱᱳ ᱠᱷᱚᱛᱤ ᱵᱟᱝ ᱦᱩᱭᱩᱜ ᱛᱟᱭᱟ᱾ ᱱᱤᱛᱚᱜ ᱜᱮ ᱡᱩᱫᱤ ᱵᱟᱭ ᱪᱟᱱᱥ ᱞᱚᱵᱚ ᱦᱟᱸᱥᱫᱟ ᱡᱮ ᱠᱳᱱᱳ ᱨᱤᱭᱟᱠᱥᱚᱱ ᱵᱷᱤᱰᱤᱭᱳ ᱟᱹᱜᱩᱭᱟ ᱥᱮ ᱱᱤᱭᱟᱹ ᱠᱚ ᱠᱟᱛᱷᱟ ᱨᱮᱱᱟᱜ ᱛᱮᱞᱟ ᱥᱮ ᱱᱚᱜᱼᱚᱭ ᱡᱮ ᱥᱟᱞᱚᱢᱤ ᱥᱩᱭᱥᱟᱭᱤᱰ ᱠᱮᱫᱟ ᱥᱮ ᱟᱹᱠᱤᱱᱟᱜ ᱫᱩᱞᱟᱹᱲ ᱫᱩᱯᱞᱟᱹᱲ ᱵᱮᱯᱟᱨ ᱱᱤᱭᱮ ᱱᱚᱜᱼᱚᱭ ᱱᱤᱭᱟᱹ ᱠᱚ ᱠᱟᱛᱷᱟ ᱱᱤᱭᱮ ᱡᱩᱫᱤ ᱟᱡ ᱡᱩᱫᱤ ᱵᱟᱭ ᱪᱟᱱᱥ ᱡᱩᱫᱤ 2 ᱢᱤᱱᱤᱴ ᱥᱮ 5 ᱢᱤᱱᱤᱴ ᱥᱮ 10 ᱢᱤᱱᱤᱴ ᱨᱮᱱᱟᱜ ᱦᱚᱸ ᱵᱷᱤᱰᱤᱭᱳ ᱡᱩᱫᱤ ᱟᱹᱜᱩᱭᱟ ᱵᱟᱝ, ᱱᱤᱭᱟᱹ ᱠᱚ ᱠᱞᱟᱨᱤᱯᱷᱤᱠᱮᱥᱚᱱ ᱠᱟᱛᱮ 1 ᱜᱷᱚᱱᱴᱟᱨ ᱢᱚᱫᱽᱫᱷᱮ 1 ᱢᱤᱞᱤᱭᱚᱱ ᱵᱷᱤᱭᱩᱡᱽ ᱪᱟᱞᱟᱜ ᱛᱟᱭᱟ᱾ ᱞᱚᱵᱚ ᱦᱟᱸᱥᱫᱟᱣᱟᱜ ᱤᱭᱩᱴᱤᱭᱩᱵ ᱥᱮ ᱟᱭᱟᱜ ᱥᱳᱥᱟᱞ ᱢᱤᱰᱤᱭᱟ ᱡᱟᱦᱟᱸ ᱦᱮᱱᱟᱜ ᱟᱠᱟᱫ, ᱚᱱᱟ ᱨᱮᱱᱟᱜ ᱫᱚ ᱱᱟᱥᱮᱱᱟᱜ ᱦᱚᱸ ᱮᱯᱷᱮᱠᱴ ᱫᱚ ᱵᱟᱝ ᱯᱟᱲᱟᱜᱼᱟ᱾ ᱥᱩᱛᱚᱨᱟᱝ ᱱᱮᱜᱮᱴᱤᱵᱷ ᱦᱚᱞᱮᱣ ᱠᱤᱱᱛᱩ ᱚᱸᱰᱮ ᱠᱤᱱᱛᱩ ᱞᱚᱵᱚ ᱦᱟᱸᱥᱫᱟᱣᱟᱜ ᱱᱚᱰᱮ ᱠᱤᱱᱛᱩ ᱯᱨᱚᱯᱷᱤᱴ ᱦᱮᱱᱟᱜ ᱟᱠᱟᱫᱟ ᱥᱮ ᱤᱱᱠᱟᱢ ᱦᱮᱱᱟᱜ ᱟᱠᱟᱫᱟ᱾ ᱥᱮ ᱡᱟᱹᱥᱛᱤ ᱩᱱᱤ ᱥᱟᱨᱪ ᱤᱧᱡᱤᱱ ᱨᱮ ᱱᱤᱛᱚᱜ ᱦᱟᱸᱜ ᱵᱷᱟᱭᱨᱟᱞ ᱜᱮ ᱦᱮᱱᱟᱭ ᱠᱟᱫᱮᱭᱟ, ᱥᱮ ᱱᱤᱭᱟᱹ ᱟᱹᱰᱤ ᱦᱚᱴ ᱴᱚᱯᱤᱠ ᱨᱮ ᱦᱮᱱᱟᱜ ᱟᱠᱟᱫᱟ ᱱᱤᱭᱟᱹ ᱴᱮᱜᱽ ᱮᱵᱟᱨ ᱦᱚᱸᱜᱼᱚ ᱱᱤᱭᱟᱹ ᱴᱮᱜᱽ ᱛᱮ ᱱᱟᱥᱮᱱᱟᱜ ᱥᱟᱨᱪ ᱞᱮᱠᱷᱟᱡ ᱜᱮ ᱩᱱᱤ ᱠᱤᱱᱛᱩ ᱞᱟᱵᱷ ᱦᱮᱱᱟᱜ ᱠᱟᱫᱟ᱾ ᱥᱩᱛᱚᱨᱟᱝ ᱞᱚᱵᱚ ᱦᱟᱸᱥᱫᱟᱣᱟᱜ ᱫᱚ ᱱᱚᱰᱮ ᱫᱚ ᱠᱷᱚᱛᱤ ᱫᱚ ᱵᱟᱹᱱᱩᱜ ᱠᱟᱫ ᱛᱟᱭᱟ᱾ ᱦᱚᱸᱜᱼᱚ ᱱᱤᱭᱟᱹ ᱠᱚ ᱡᱟᱦᱟᱸ ᱠᱚ ᱪᱚᱨᱪᱟᱭᱮᱫ ᱠᱟᱱ ᱥᱮ ᱠᱚ ᱨᱳᱦᱮᱫ ᱤᱫᱤ, ᱱᱤᱭᱟᱹ ᱛᱮᱫᱚ ᱠᱷᱚᱛᱤ ᱫᱚ ᱵᱟᱝ ᱦᱩᱭᱩᱜ ᱠᱟᱱ ᱛᱟᱭᱟ, ᱵᱚᱨᱚᱝ ᱪᱚᱝ ᱥᱳᱥᱟᱞ ᱢᱤᱰᱤᱭᱟ ᱞᱟᱹᱜᱤᱫ ᱫᱚ ᱞᱟᱵᱷ ᱦᱩᱭᱩᱜ ᱠᱟᱱ ᱛᱟᱭᱟ᱾ ᱠᱤᱱᱛᱩ ᱫᱤᱥᱚᱢ ᱛᱟᱞᱟᱨᱮ ᱥᱮ ᱤᱭᱟᱹᱨᱮ ᱞᱟᱡᱟᱣ ᱯᱟᱲᱟ ᱦᱚᱸᱜᱼᱚ ᱱᱤᱭᱟᱹ ᱫᱚ ᱠᱤᱱᱛᱩ ᱦᱩᱭᱩᱜ ᱠᱟᱱ ᱛᱟᱭ ᱜᱮᱭᱟ᱾ ᱠᱤᱱᱛᱩ ᱯᱚᱭᱥᱟ ᱤᱱᱠᱟᱢ ᱫᱤᱭᱮ ᱫᱚ ᱠᱤᱱᱛᱩ ᱵᱷᱟᱜᱤ ᱯᱨᱚᱯᱷᱤᱴ ᱦᱩᱭᱩᱜ ᱠᱟᱱ ᱛᱟᱭᱟ᱾ ᱵᱟᱠᱚ ᱢᱮᱱᱟ, ᱱᱮᱜᱮᱴᱤᱵᱷ ᱫᱤᱠ ᱫᱤᱭᱮ ᱦᱚᱸ ᱠᱤᱪᱷᱩ ᱦᱚᱲ ᱠᱚ ᱯᱟᱵᱽᱞᱤᱥᱤᱴᱤᱜᱼᱟ ᱟᱨ ᱯᱚᱡᱤᱴᱤᱵᱷ ᱫᱤᱠ ᱫᱤᱭᱮ ᱦᱚᱸ ᱯᱟᱵᱽᱞᱤᱥᱤᱴᱤ᱾ ᱞᱟᱦᱟ ᱨᱮᱢᱟ ᱯᱚᱡᱤᱴᱤᱵᱷ ᱫᱤᱠ ᱫᱤᱭᱮ ᱯᱟᱵᱽᱞᱤᱥᱤᱴᱤ ᱦᱩᱭ ᱠᱟᱱ ᱛᱟᱭ, ᱱᱤᱛᱚᱜ ᱱᱮᱜᱮᱴᱤᱵᱷ ᱫᱤᱭᱮ ᱯᱟᱵᱽᱞᱤᱥᱤᱴᱤ ᱦᱩᱭᱩᱜ ᱠᱟᱱ ᱛᱟᱭᱟ᱾ ᱱᱤᱭᱟᱹ ᱠᱤᱱᱛᱩ ᱞᱚᱵᱚ ᱦᱟᱸᱥᱫᱟᱣᱟᱜ ᱢᱤᱫ ᱨᱚᱠᱚᱢ ᱯᱨᱚᱯᱷᱤᱴ ᱦᱚᱸ ᱠᱟᱱ ᱛᱟᱭᱟ, ᱟᱭᱟᱜ ᱞᱟᱵᱷ ᱦᱚᱸ ᱠᱟᱱ ᱛᱟᱭᱟ᱾ এই ভিডিওটি আগে সম্প্রসারিত বাকি অংশ। যদি ভিডিওটি না দেখে থাকেন, তাহলে দেখার অনুরোধ রইল।